ᱱᱚᱣᱟ ᱠᱚ, ᱱᱚᱣᱟ ᱠᱚ ᱵᱩᱡᱷᱟᱹᱣ? ᱦᱳᱭ, ᱱᱚᱣᱟ ᱠᱚ᱾ ᱱᱚᱣᱟ ᱵᱚ ᱤᱨᱟ? ᱱᱚᱣᱟ ᱵᱚ ᱤᱨᱟ᱾ ᱮ ᱠᱤᱥᱟᱹ ᱵᱟᱝ ᱵᱤᱞᱤ ᱠᱟᱱ ᱫᱚ ᱱᱚᱣᱟ ᱢᱟ? ᱦᱮᱸ? ᱵᱮᱨᱮᱞ ᱜᱮ, ᱞᱤᱞ ᱜᱮ ᱧᱮᱞᱚᱜ ᱠᱟᱱᱟ᱾ ᱞᱤᱞ ᱜᱮ? ᱦᱮᱸ᱾ ᱵᱟᱝ ᱢᱟ, ᱟᱸᱡᱚᱢ ᱵᱤᱱ, ᱟᱪᱪᱷᱟ, ᱦᱟᱴ ᱨᱮ ᱡᱚ ᱠᱟᱭᱨᱟ ᱵᱚᱱ ᱡᱚᱢᱮᱫ, ᱠᱤᱨᱤᱧᱮᱫ ᱫᱚᱵᱚᱱ᱾ ᱦᱳᱭ᱾ ᱟᱪᱪᱷᱟ, ᱚᱱᱟ ᱫᱚ ᱥᱟᱥᱟᱝ ᱛᱟᱦᱮᱱ ᱠᱟᱱᱟ ᱥᱮ ᱞᱤᱞ ᱛᱟᱦᱮᱱ ᱠᱟᱱᱟ? ᱞᱤᱞ ᱜᱮ᱾ ᱟᱨ ᱩᱱᱠᱩ ᱚᱲᱟᱜ ᱨᱮ ᱟᱹᱜᱩ ᱠᱟᱛᱮ ᱥᱟᱥᱟᱝ ᱠᱟᱱᱟ ᱥᱮ ᱵᱟᱝᱟ? ᱦᱳᱭ, ᱦᱳᱭ᱾ ᱱᱚᱣᱟ ᱦᱚᱸ ᱚᱱᱠᱟ ᱜᱮ ᱦᱟᱸᱜ, ᱤᱨ ᱠᱟᱛᱮ ᱚᱲᱟᱜ ᱥᱮᱴᱮᱨ ᱵᱤᱫᱟᱹᱞ ᱛᱮᱫᱚ ᱦᱟᱸᱜ ᱥᱟᱥᱟᱝᱚᱜᱼᱟ ᱦᱟᱸᱜ᱾ ᱟᱨ ᱚᱱᱟ ᱢᱟ ᱡᱟᱦᱟᱸ ᱠᱟᱱ ᱜᱮ, ᱦᱟᱹᱛᱤ ᱡᱟᱦᱟᱸ ᱠᱚ ᱢᱩᱥᱠᱤᱞ ᱞᱮᱭᱟ, ᱢᱤᱫ ᱧᱤᱫᱟᱹ ᱡᱟᱹᱯᱤᱫ ᱦᱚᱸ ᱵᱟᱞᱮ ᱡᱟᱹᱯᱤᱫ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮ ᱞᱚᱜᱚᱱ ᱯᱮ ᱤᱨ ᱞᱟᱜᱟ᱾ ᱦᱳᱭ᱾ ᱚᱱᱟ ᱫᱟᱹᱭ ᱫᱚ ᱚᱠᱟᱭᱮᱱᱟ? ᱮᱱᱟ, ᱥᱟᱹᱨᱤ ᱜᱮ ᱫᱟᱹᱭ ᱫᱚ ᱱᱟ ᱚᱠᱟᱭᱮᱱᱟ? ᱮᱱᱟ ᱦᱟᱹᱱᱤ ᱦᱤᱡᱩᱜ ᱠᱟᱱᱟ, ᱦᱟᱹᱱᱤ ᱯᱷᱮᱱ ᱜᱚᱜ᱾ ᱮᱱᱟᱧ ᱥᱮᱴᱮᱨᱚᱜ ᱠᱟᱱᱟ ᱱᱟ᱾ ᱮᱱᱟ, ᱮᱱᱟ ᱚᱱᱟ ᱯᱷᱮᱱ ᱮᱢ ᱪᱤᱠᱟᱹᱭ ᱞᱟᱜᱟ? ᱮᱱᱟᱢ ᱪᱤᱠᱟᱹ ᱞᱟᱹᱜᱤᱫ ᱚᱱᱟ ᱫᱚ? ᱮᱱᱟᱧ ᱥᱮᱴᱮᱨᱚᱜ ᱠᱟᱱᱟ᱾ ᱥᱮ ᱱᱚᱝᱠᱟ ᱡᱟᱨᱟᱜ ᱡᱟᱨᱟᱜ ᱥᱤᱛᱩᱝ ᱨᱮᱱᱟᱜ ᱯᱷᱮᱱ ᱫᱚ ᱪᱮᱫᱟᱜ ᱮᱢ ᱟᱹᱜᱩ ᱛᱚᱨᱟ ᱟᱠᱟᱫ? ᱦᱮᱸ? ᱱᱩᱭ ᱫᱚ ᱯᱷᱮᱱ ᱫᱚ ᱪᱤᱠᱟᱹᱭ ᱞᱟᱹᱜᱤᱫ? ᱮᱱᱟ ᱧᱮᱞ ᱯᱮ, ᱦᱮᱸ᱾ ᱦᱮᱸ᱾ ᱮᱱᱟ ᱦᱩᱭᱩᱜ ᱠᱟᱱᱟ, ᱡᱤᱱᱤᱥ ᱦᱩᱭᱩᱜ ᱠᱟᱱᱟ, ᱥᱤᱛᱩᱝ ᱵᱟᱡᱟᱜᱼᱟ ᱥᱮ ᱵᱟᱝᱟ? 11ᱴᱟ ᱠᱚᱥᱮᱱ ᱥᱤᱛᱩᱝ ᱵᱟᱡᱟᱜᱼᱟ᱾ ᱫᱚᱢᱮ ᱥᱤᱛᱩᱝ ᱱᱟ ᱴᱷᱟᱭ ᱴᱷᱟᱭ᱾ ᱟᱨ ᱠᱤᱥᱟᱹᱬ ᱛᱮᱫ 11ᱴᱟ ᱛᱮ ᱪᱷᱩᱴᱤ ᱵᱚᱱᱟᱭ, ᱪᱷᱩᱴᱤ ᱞᱮ ᱛᱚ᱾ ᱵᱟᱝᱟ, ᱵᱟᱝᱟ, ᱚᱠᱟᱨᱮ 11ᱴᱟ? ᱟᱫᱚ ᱡᱚᱠᱷᱚᱱ ᱵᱚᱱ ᱤᱨᱟ, ᱦᱮᱸ, ᱦᱮᱸ᱾ ᱟᱫᱚ ᱱᱚᱣᱟ, ᱟᱫᱚ ᱯᱷᱮᱱ ᱦᱟᱣᱟ, ᱩᱫᱽᱜᱟᱹᱨ ᱫᱤᱱ ᱢᱟ ᱯᱷᱮᱱ ᱥᱩᱨ ᱨᱮ ᱛᱟᱦᱮᱱ ᱠᱷᱟᱱ ᱢᱤᱫᱴᱟᱝ ᱵᱮᱥ ᱵᱩᱡᱷᱟᱹᱜᱼᱟ ᱡᱮ ᱯᱷᱮᱱ ᱢᱮᱱᱟᱜᱼᱟ ᱥᱩᱨ ᱨᱮ᱾ ᱮᱱᱟ ᱞᱟᱭᱤᱱ ᱢᱟ ᱵᱟᱹᱪᱩᱜ ᱛᱟᱢᱟ, ᱪᱤᱠᱟᱹᱛᱮ ᱟᱹᱪᱩᱨᱚᱜ ᱞᱟᱭᱤᱱ ᱫᱚ ᱱᱚᱰᱮ ᱦᱟᱸᱜ ᱱᱤᱛᱚᱜ ᱦᱚᱭ ᱵᱟᱡᱟᱜ ᱠᱟᱱ ᱵᱷᱟᱭ ᱵᱷᱟᱭ ᱟᱹᱪᱩᱨᱚᱜᱼᱟ, ᱧᱮᱞᱟᱢ ᱦᱟᱸᱜ᱾ ᱵᱷᱟᱭ ᱵᱷᱟᱭ ᱟᱹᱪᱩᱨᱚᱜᱼᱟ᱾ ᱚᱠᱟ ᱞᱮᱠᱟ ᱟᱹᱪᱩᱨᱚᱜᱼᱟ ᱦᱟᱸᱜ, ᱧᱮᱞ ᱢᱮ᱾ ᱟᱹᱪᱩᱨᱚᱜᱼᱟ ᱦᱟᱸᱜ, ᱡᱟᱦᱟᱸ ᱥᱮᱫ ᱚᱠᱟ ᱥᱮᱫ ᱠᱷᱚᱱ ᱦᱟᱸᱜ ᱵᱮᱥ ᱴᱷᱤᱠ ᱵᱟᱡᱟᱜ ᱠᱷᱟᱱ ᱦᱟᱸᱜ ᱟᱹᱰᱤ ᱡᱳᱨ ᱟᱹᱪᱩᱨᱚᱜᱼᱟ, ᱵᱩᱡᱷᱟᱹᱣ? ᱚᱦᱚ, ᱚᱱᱟ ᱫᱚ ᱦᱩᱭᱩᱜ ᱠᱟᱱᱟ, ᱚᱱᱟ ᱫᱚ ᱚᱱᱟ ᱦᱟᱣᱟ ᱛᱮ ᱱᱟᱦᱟᱜ ᱚᱠᱟ ᱡᱳᱨ ᱟᱹᱪᱩᱨᱚᱜᱼᱟ᱾ ᱥᱮᱨᱢᱟ ᱦᱟᱣᱟ᱾ ᱦᱳᱭ, ᱦᱳᱭ, ᱦᱳᱭ᱾ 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 ᱟᱫᱚ ᱠᱤᱥᱟᱹᱬ, ᱟᱫᱚ ᱱᱚᱝᱠᱟᱱᱟᱜ ᱨᱮᱜᱮ ᱦᱟᱹᱛᱤ ᱵᱚᱛᱚᱨ ᱛᱮ ᱟᱫᱚ ᱵᱤᱱ ᱤᱨ ᱩᱛᱟᱹᱨᱮᱜᱼᱟ ᱵᱟ? ᱧᱮᱞᱮᱫᱼᱟ ᱵᱤᱱ ᱛᱚ, ᱡᱟᱦᱟᱸ ᱚᱵᱚᱥᱛᱟ ᱪᱟᱵᱟ ᱟᱠᱟᱫ ᱠᱚ, ᱢᱤᱫ ᱧᱤᱫᱟᱹ ᱡᱟᱹᱯᱤᱫ ᱦᱚᱸ ᱵᱟᱞᱮ ᱡᱟᱹᱯᱤᱫ ᱫᱟᱲᱮᱭᱟᱜ ᱠᱟᱱᱟ ᱯᱩᱨᱟᱹ᱾ ᱯᱩᱨᱟᱹ ᱠᱚ ᱪᱷᱤᱱ ᱪᱷᱟᱹᱛᱟᱹᱨ ᱪᱟᱵᱟ ᱪᱷᱤᱱ ᱪᱷᱟᱹᱛᱟᱹᱨ ᱪᱟᱵᱟ ᱟᱠᱟᱫ᱾ ᱫᱮ, ᱟᱫᱚ ᱵᱚ ᱮᱦᱚᱵ ᱩᱛᱟᱹᱨ ᱞᱮᱜᱮ ᱤᱨ ᱟᱫᱚ᱾ ᱮᱦᱚᱵ ᱩᱛᱟᱹᱨ᱾ ᱦᱳᱭ᱾ ᱮᱱᱟ, ᱪᱮᱫ ᱤᱧ ᱞᱟᱹᱭᱮᱜᱼᱟ, ᱦᱮᱸ? ᱛᱮᱦᱮᱧ ᱫᱚ ᱱᱟ, ᱦᱟᱴ ᱱᱟ ᱦᱮᱱᱟᱜᱼᱟ ᱱᱟ, ᱞᱚᱜᱚᱱ ᱧᱚᱜ ᱵᱚᱱ ᱪᱟᱞᱟᱜᱼᱟ᱾ ᱦᱳᱭ ᱱᱟ᱾ ᱮᱱᱟ ᱫᱚ ᱦᱤᱡᱩᱜ ᱠᱟᱱᱟᱢ ᱥᱮ ᱱᱟᱢᱟ ᱦᱟᱹᱱᱤ ᱛᱟᱭᱚᱢ ᱟᱠᱟᱱᱟ? ᱮᱱᱟ ᱢᱟᱹᱭ᱾ ᱛᱤᱱᱟᱹᱜ ᱮᱢ ᱥᱟᱯᱷᱟᱜ ᱠᱟᱱᱟ ᱱᱟ? ᱮᱱᱟᱧ ᱪᱟᱞᱟᱜ ᱠᱟᱱᱟ, ᱟᱞᱚᱵᱤᱱ ᱱᱚᱝᱠᱟᱜᱼᱟ᱾ ᱫᱮᱞᱟ ᱞᱚᱜᱚᱱ ᱞᱚᱜᱚᱱ᱾ ᱟᱢ ᱫᱚ ᱵᱟᱝ ᱨᱮᱸᱜᱮᱡᱮᱫ ᱢᱮᱭᱟ ᱪᱮᱫ ᱪᱚᱝ? ᱪᱮᱫ ᱵᱟᱝ ᱨᱮᱸᱜᱮᱡ ᱤᱧ ᱠᱟᱱᱟ? ᱟᱫᱚ ᱵᱟᱢ ᱦᱤᱡᱩᱜ ᱠᱟᱱ ᱫᱚ ᱱᱟ? ᱟᱹᱵᱤᱱ ᱠᱷᱚᱱ ᱫᱚ ᱡᱟᱹᱥᱛᱤ ᱫᱚ ᱤᱧ ᱜᱤᱧ ᱠᱟᱹᱢᱤ ᱠᱟᱜᱼᱟ᱾ ᱚᱱᱟ ᱠᱚᱞᱮ ᱦᱩᱭᱱᱟ᱾ ᱤᱭᱟᱹ ᱪᱟᱵᱟᱭᱮᱱᱟ᱾ ᱤᱧ ᱜᱤᱧ ᱠᱟᱹᱢᱤ ᱠᱟᱜᱼᱟ ᱡᱟᱹᱥᱛᱤ ᱫᱚ, ᱵᱩᱡᱷᱟᱹᱣ᱾ ᱚᱱᱠᱟ ᱤᱭᱟᱹ ᱫᱚ ᱟᱞᱚᱵᱤᱱ ᱞᱟᱹᱭ ᱵᱟᱲᱟᱭᱟ᱾ ᱚᱠᱟ ᱥᱮᱫ ᱨᱤᱧ ᱫᱩᱲᱩᱵᱼᱟ ᱤᱧ ᱫᱚ? ᱢᱟᱥᱮ, ᱩᱱᱟᱹᱜ ᱢᱟᱨᱟᱝ ᱵᱟᱹᱫᱽ ᱨᱮᱦᱚᱸ ᱡᱟᱭᱜᱟ ᱜᱮ ᱵᱟᱭ ᱧᱟᱢᱮᱫᱼᱟ᱾ ᱱᱚᱜᱼᱚᱭ ᱱᱚᱛᱮ ᱨᱤᱧ ᱫᱩᱲᱩᱵᱼᱟ, ᱫᱮ᱾ ᱫᱩᱲᱩᱵ ᱢᱮ, ᱫᱩᱲᱩᱵ ᱢᱮ᱾ ᱳᱦᱳ, ᱮᱱᱟ, ᱮᱱᱟ᱾ ᱵᱟᱯᱟᱱᱟ᱾ ᱟᱹᱰᱤ ᱞᱟᱸᱜᱟ ᱱᱟ, ᱫᱮᱱᱟ ᱞᱩᱭ ᱵᱤᱱ ᱞᱚᱜᱚᱱ᱾ ᱮᱱᱟ ᱞᱩᱭ ᱢᱮ ᱞᱚᱜᱚᱱ, ᱤᱧ ᱫᱚ ᱨᱮᱸᱜᱮᱡ ᱪᱟᱵᱟ ᱠᱤᱫᱤᱧᱟ᱾ ᱮᱱᱟ ᱞᱩᱭᱟᱹᱧ ᱪᱮᱫ ᱮᱱᱟ? ᱚᱱᱠᱟ ᱠᱷᱟᱱ ᱫᱚ ᱟᱢ ᱜᱮ ᱞᱩᱭ ᱢᱮ᱾ ᱮᱱᱟ ᱩᱛᱩ ᱫᱚ ᱚᱠᱚᱭ ᱟᱢ ᱱᱟᱢ ᱩᱛᱩ ᱞᱮᱜᱼᱟ ᱵᱟ? ᱮᱱᱟ ᱦᱳᱭ᱾ ᱱᱚᱜᱼᱚᱭ ᱡᱚᱡᱚ ᱠᱟᱹᱴᱤᱡ ᱛᱟᱞᱟᱝ ᱤᱧ ᱥᱟᱸᱵᱟᱣ ᱛᱟᱨᱟ᱾ ᱦᱳᱭ, ᱦᱳᱭ, ᱦᱳᱭ᱾ ᱟᱨ ᱟᱹᱲᱩ ᱟᱨ ᱤᱭᱟᱹ ᱟᱲᱟᱜ, ᱚᱱᱟ ᱜᱤᱢᱦᱟᱹ ᱟᱲᱟᱜ ᱠᱚ᱾ ᱦᱳᱭ ᱱᱟ᱾ ᱟᱨ ᱫᱟᱹᱞ᱾ ᱫᱟᱜ ᱠᱟᱹᱴᱤᱡ ᱫᱮᱱᱟ, ᱤᱧᱟᱹᱜ ᱨᱮᱫᱚ ᱫᱟᱜ ᱠᱟᱹᱴᱤᱡ ᱮᱢᱚᱜ ᱢᱮ᱾ ᱫᱟᱜ ᱵᱟᱭ᱾ ᱤᱧ ᱫᱚ ᱱᱟ ᱤᱱᱟᱹᱜ ᱜᱤᱧ ᱡᱚᱢᱟ, ᱤᱧ ᱫᱚ ᱡᱟᱹᱥᱛᱤ ᱟᱞᱚᱵᱤᱱ ᱮᱢᱟ᱾ ᱚ, ᱟᱢ ᱟᱨ ᱡᱩᱴᱤᱡ ᱟᱞᱚᱢ ᱠᱚᱠᱚᱭᱟ ᱦᱟᱱᱟ, ᱵᱩᱡᱷᱟᱹᱣ᱾ ᱤᱧ ᱫᱚ ᱫᱟᱜ ᱠᱟᱹᱴᱤᱡ ᱫᱮ᱾ ᱮ, ᱱᱟ ᱞᱟᱠᱚ ᱩᱛᱟᱹᱨ ᱠᱮᱜᱼᱟ ᱚᱠᱟ ᱞᱮᱠᱟ᱾ ᱮᱱᱟ ᱧᱮᱞᱮ ᱢᱮᱥᱮ᱾ ᱮᱱᱟ ᱩᱱ ᱞᱚᱜᱚᱱᱮᱢ ᱡᱚᱢᱟ ᱵᱟᱝ? ᱮᱱᱟ ᱩᱱᱟᱹᱜ ᱞᱚᱜᱚᱱ ᱟᱫᱚ᱾ ᱮᱱᱟ ᱩᱱᱟᱹᱜ ᱨᱮᱸᱜᱮᱡ ᱞᱮᱫ ᱢᱮᱭᱟ᱾ ᱮᱱᱟ ᱦᱤᱡᱩᱜ ᱡᱚᱠᱷᱚᱱ ᱟᱞᱚᱵᱤᱱ ᱨᱚᱲᱟ ᱱᱟ᱾ ᱮᱱᱟ ᱨᱚᱲ ᱠᱟᱱᱟ᱾ ᱮᱱᱟ ᱡᱚᱢ ᱡᱚᱠᱷᱟᱜ ᱠᱷᱟᱱ ᱟᱡ ᱜᱮ ᱢᱟᱲᱟᱝ ᱮᱱᱟ᱾ ᱮᱱᱟ ᱢᱟ, ᱚᱱᱠᱟ ᱚᱱᱠᱟ ᱠᱷᱟᱱ ᱫᱚ ᱱᱟ ᱵᱟᱭ ᱜᱟᱱᱚᱜᱼᱟ, ᱱᱟ ᱪᱚᱴᱟ ᱦᱚᱸ ᱵᱟᱭ ᱠᱩᱴᱤᱜ ᱠᱟᱱᱟ᱾ ᱟᱹᱞᱤᱧ ᱫᱚ ᱟᱹᱣᱨᱤ ᱞᱤᱧ ᱡᱚᱢᱟ᱾ ᱮᱱᱟ ᱨᱚᱯᱚᱲ ᱨᱚᱯᱚᱲ ᱛᱮᱵᱚ ᱡᱚᱢᱟ, ᱟᱢ ᱫᱚ ᱪᱮᱫ ᱱᱟ ᱚᱱᱠᱟ ᱨᱟᱝᱠᱷᱟᱜ ᱞᱮᱠᱟ ᱫᱚᱢ ᱡᱚᱢᱮᱜᱼᱟ? ᱢᱟᱥᱮ ᱱᱩᱠᱩ ᱢᱩᱡ ᱦᱚᱸ, ᱮᱱᱟ ᱛᱤᱱᱟᱹᱜ ᱮᱢ ᱥᱩᱱᱩᱢ ᱟᱠᱟᱫᱼᱟ ᱩᱛᱩ ᱨᱮᱫᱚ? ᱮᱱᱟ ᱠᱚᱢ ᱧᱚᱜ ᱜᱤᱧ ᱥᱩᱱᱩᱢ ᱟᱠᱟᱫ ᱛᱟᱦᱮᱸ ᱫᱚ᱾ ᱮᱱᱟ ᱢᱩᱡ ᱧᱮᱞ ᱠᱚᱥᱮ ᱯᱟᱸᱡᱟ ᱯᱟᱸᱡᱟ ᱛᱮᱠᱚ ᱮᱱᱟ ᱢᱩᱡ ᱫᱚᱠᱚ ᱦᱤᱡᱩᱜ ᱜᱮᱭᱟ᱾ ᱤᱭᱟᱹ, ᱫᱟᱠᱟ ᱯᱮ ᱡᱚᱢᱮᱜᱼᱟ ᱵᱟ? ᱦᱳᱭ, ᱟᱫᱚ ᱫᱟᱠᱟ ᱡᱚᱢ ᱞᱮ ᱪᱷᱩᱴᱤ ᱟᱠᱟᱫ ᱞᱮ ᱫᱚ᱾ ᱟᱫᱚ ᱪᱮᱫ, ᱟᱫᱚ ᱫᱟᱠᱟ ᱫᱚ ᱵᱟᱞᱮ ᱡᱚᱢᱟ, ᱟᱫᱚ ᱪᱮᱫ, ᱟᱞᱮ ᱫᱚ ᱨᱮᱸᱜᱮᱡ ᱛᱮᱜᱮ ᱞᱮ ᱠᱟᱹᱢᱤᱭᱟ ᱫᱤᱱ ᱥᱟᱨᱟ, ᱨᱮᱸᱜᱮᱡ ᱜᱚᱡ ᱞᱮᱭᱟ ᱯᱮ, ᱜᱚᱡ ᱞᱮᱭᱟ ᱯᱮ ᱥᱮ ᱪᱮᱫ? ᱤᱭᱟᱹ, ᱵᱟᱝᱟ, ᱵᱟᱝᱟ, ᱚᱱᱟ ᱠᱟᱛᱷᱟ ᱫᱚ ᱵᱟᱝᱟ᱾ ᱤᱭᱟᱹ, ᱪᱮᱫ ᱤᱧ ᱞᱟᱹᱭᱮᱫ ᱛᱟᱦᱮᱸ ᱢᱟᱥᱮ? ᱵᱟᱝᱟ, ᱠᱷᱟᱨᱟᱯ ᱞᱮ ᱠᱟᱹᱢᱤ ᱠᱮᱜᱼᱟ ᱡᱚᱢ ᱟᱛᱮ᱾ ᱵᱟᱝᱟ, ᱵᱟᱝᱟ, ᱴᱷᱤᱠ ᱜᱮᱯᱮ ᱠᱟᱹᱢᱤ ᱟᱠᱟᱫ᱾ ᱤᱭᱟᱹ᱾ ᱫᱟᱠᱟ ᱤᱧ ᱩᱵ ᱨᱩᱣᱟᱹᱲᱟ᱾ ᱵᱟᱝᱟ, ᱵᱟᱝᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱟᱝ, ᱫᱟᱠᱟ ᱡᱚᱢ ᱵᱮᱲᱟ ᱨᱮ ᱡᱩᱫᱤ ᱫᱟᱠᱟ ᱡᱩᱫᱤ ᱵᱟᱢ ᱡᱚᱢ ᱠᱷᱟᱱ ᱫᱚ ᱪᱮᱫ ᱮᱢ ᱡᱚᱢᱟ ᱢᱟᱥᱮ? ᱦᱳᱭ, ᱚᱱᱟ ᱜᱮ᱾ ᱤᱭᱟᱹ, ᱤᱭᱟᱹ, ᱫᱟᱠᱟ ᱡᱚᱢᱤᱧ ᱪᱟᱞᱟᱣ ᱠᱚᱜᱼᱟ ᱡᱮ, ᱤᱧ ᱚᱲᱟᱜ ᱨᱮ ᱚᱠᱚᱭ ᱦᱚᱸ ᱵᱟᱹᱱᱩᱜ ᱠᱚᱛᱤᱧᱟ, ᱤᱧ ᱵᱟᱹᱦᱩ ᱢᱟ ᱵᱟᱹᱱᱩᱜ ᱟᱠᱟᱫᱮᱭᱟ, ᱩᱱᱤ ᱢᱟ ᱪᱟᱞᱟᱣ ᱟᱠᱟᱱᱟ, ᱩᱰᱩᱠ ᱪᱟᱞᱟᱣ ᱟᱠᱟᱱᱟ, ᱵᱩᱡᱷᱟᱹᱣ᱾ ᱟᱫᱚ ᱤᱭᱟᱹ, ᱟᱯᱮ ᱯᱮ ᱦᱚᱲ ᱴᱷᱮᱱ ᱠᱷᱚᱱ ᱡᱩᱫᱤ ᱵᱟᱵᱟᱨ ᱪᱩᱯᱩᱫ ᱠᱟᱛᱮ ᱯᱮ ᱤᱢᱟᱹᱧᱟ, ᱤᱧ ᱦᱚᱸ ᱱᱚᱰᱮ ᱠᱟᱹᱴᱤᱡ ᱤᱧ ᱡᱚᱢ ᱠᱮᱭᱟ ᱦᱩᱛᱠᱟᱹᱢ ᱟᱫᱚ᱾ ᱵᱟᱝᱟ, ᱵᱟᱹᱦᱩᱭ ᱵᱟᱹᱜᱤᱭᱟᱫ ᱵᱮᱱᱟ ᱢᱟᱱᱮ ᱛᱤᱥ ᱠᱷᱚᱱᱟᱜ? ᱢᱟᱱᱮ, ᱵᱟᱹᱜᱤ ᱢᱟᱱᱮ ᱪᱟᱞᱟᱣ ᱟᱠᱟᱱᱟ ᱩᱱᱤ ᱛᱚ᱾ ᱯᱮᱲᱟ ᱦᱤᱨᱤ ᱵᱟ? ᱦᱳᱭ, ᱦᱳᱭ᱾ ᱚ, ᱯᱮᱲᱟ ᱦᱤᱨᱤ᱾ ᱦᱳᱭ, ᱦᱳᱭ, ᱦᱳᱭ᱾ ᱚᱱᱟ ᱠᱟᱛᱷᱟ ᱞᱟᱹᱭ ᱵᱤᱱ, ᱵᱟᱠᱷᱟᱱ ᱟᱞᱮ ᱟᱫᱚ ᱵᱟᱵᱟᱨ ᱪᱩᱯᱩᱫ ᱵᱤᱱ ᱦᱟᱛᱟᱣᱟ? ᱦᱮᱸ, ᱦᱮᱸ᱾ ᱦᱳᱭ, ᱵᱟᱠᱷᱟᱱ ᱟᱞᱮ ᱫᱚ ᱟᱹᱛᱩ ᱵᱟᱹᱦᱩ ᱠᱩᱲᱤ ᱠᱟᱱᱟᱞᱮ᱾ ᱚᱱᱠᱟ ᱯᱟᱪᱮ ᱟᱢ ᱨᱟᱹᱜᱤ ᱠᱚᱛᱮ ᱟᱹᱵᱤᱱ ᱵᱤᱱ ᱞᱟᱜᱟ ᱟᱠᱟᱫ᱾ ᱵᱟᱝᱟ, ᱵᱟᱝᱟ, ᱵᱟᱝᱟ᱾ ᱪᱮᱫ ᱤᱧ ᱞᱟᱹᱭᱮᱜᱼᱟ, ᱦᱳᱭ ᱵᱟ, ᱵᱟᱨ ᱪᱩᱯᱩᱫ ᱞᱮ ᱮᱢᱚᱜᱼᱟ, ᱤᱧ ᱫᱚ ᱯᱮ ᱪᱩᱯᱩᱫ ᱵᱚᱨᱚᱝ ᱤᱧ ᱮᱢᱚᱜᱼᱟ᱾ ᱦᱚᱸ᱾ ᱢᱩᱡᱽᱨᱤ ᱟᱨ 20 ᱴᱟᱠᱟ ᱠᱟᱛᱮ ᱡᱟᱹᱥᱛᱤ ᱮᱢᱟ ᱞᱮ᱾ ᱦᱳᱭ, ᱴᱟᱠᱟ ᱡᱟᱹᱥᱛᱤ ᱟᱫᱚ᱾ ᱦᱳᱭ, ᱴᱳᱴᱟᱞ ᱯᱮ ᱦᱚᱲᱟᱜ᱾ ᱦᱳᱭ᱾ ᱟᱫᱚ ᱟᱯᱮ ᱩᱱᱟᱹᱜ ᱦᱚᱸᱯᱮ ᱦᱤᱥᱟᱹᱵ ᱟᱠᱟᱫ, ᱵᱟᱵᱟᱨ ᱪᱩᱯᱩᱫ ᱚᱠᱟ ᱨᱮᱯᱮ ᱤᱢᱟᱹᱧᱟ? ᱵᱟᱝᱟ, ᱴᱟᱠᱟ ᱫᱚ ᱵᱟᱞᱮ ᱦᱤᱥᱟᱹᱵᱮᱜᱼᱟ, ᱟᱞᱮ ᱫᱚ ᱢᱩᱡᱽᱨᱤ ᱠᱟᱹᱴᱤᱡ ᱵᱟᱹᱲᱛᱤ ᱞᱮ᱾ ᱦᱳᱭ, ᱢᱩᱡᱽᱨᱤ ᱞᱮ ᱵᱟᱞᱮ ᱯᱚᱥᱟᱣ᱾ ᱟᱪᱪᱷᱟ, ᱴᱷᱤᱠ ᱜᱮᱭᱟ, ᱤᱧ ᱟᱨ 15 ᱴᱟᱠᱟ ᱠᱟᱛᱮ ᱱᱟᱦᱟᱜ ᱡᱟᱹᱥᱛᱤᱧ ᱮᱢᱟ ᱯᱮᱭᱟ᱾ 15 ᱠᱷᱟᱱ ᱫᱚ ᱵᱟᱝᱟ, 30᱾ 30 ᱴᱟᱠᱟ᱾ 30 ᱴᱟᱠᱟ᱾ 90 ᱴᱟᱠᱟ ᱦᱩᱭᱩᱜ ᱠᱟᱱᱟ᱾ 100 ᱴᱟᱠᱟ ᱵᱤᱱ ᱯᱩᱨᱟᱹᱣ᱾ ᱦᱳᱭ, ᱯᱩᱨᱟᱹᱣ᱾ ᱟᱫᱚ, ᱟᱫᱚ ᱞᱟᱹᱭ ᱠᱮᱫ ᱫᱚ᱾ ᱦᱮᱸ, ᱫᱮ, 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 ᱫᱮ᱾ ᱫᱩᱲᱩᱵ ᱵᱤᱱ᱾ ᱚᱱᱟ ᱠᱚᱢ ᱧᱚᱜ ᱢᱮᱱᱟᱜ ᱠᱚᱣᱟ, ᱚᱱᱟ ᱠᱚ᱾ ᱠᱟᱛᱷᱟᱭᱮᱱᱟ ᱵᱚᱱ, ᱟᱫᱚ᱾ ᱟᱫᱚ ᱚᱱᱛᱮ ᱨᱮᱵᱤᱱ ᱫᱩᱲᱩᱵ ᱠᱟᱱᱟ ᱥᱮ ᱱᱚᱛᱮ ᱨᱮ? ᱚᱱᱛᱮ ᱨᱮ ᱫᱩᱲᱩᱵ᱾ ᱦᱳᱭ, ᱦᱳᱭ, ᱱᱚᱛᱮ ᱨᱮᱜᱤᱧ ᱫᱩᱲᱩᱵ᱾ ᱵᱟᱯᱨᱮ, ᱵᱟᱯᱨᱮ᱾ ᱥᱤᱛᱩᱝ ᱵᱮᱲᱟ ᱨᱮ ᱱᱚᱣᱟ ᱵᱟᱥᱠᱮ ᱫᱟᱠᱟ ᱟᱨ ᱱᱚᱣᱟ ᱟᱪᱟᱨ ᱢᱮᱥᱟ ᱟᱹᱰᱤ, ᱟᱹᱰᱤ ᱵᱮᱥ ᱵᱩᱡᱷᱟᱹᱜ ᱠᱟᱱᱟ᱾ ᱦᱳᱭ, ᱱᱤᱛᱚᱜ ᱫᱚᱵᱤᱱ ᱢᱮᱥᱟᱭᱮᱱ ᱫᱚ, ᱚᱱᱟ ᱠᱷᱟᱹᱛᱤᱨ ᱜᱮ ᱵᱮᱥ ᱫᱚᱵᱤᱱ ᱵᱩᱡᱷᱟᱹᱣᱮᱫᱼᱟ᱾ ᱠᱟᱹᱴᱤᱡ ᱵᱟᱝ, ᱵᱟᱹᱵᱤᱱ ᱵᱟᱝ, ᱵᱟᱝ, ᱚᱱᱟ ᱠᱟᱛᱷᱟ ᱫᱚ ᱵᱟᱝ, ᱵᱮᱥ ᱵᱩᱡᱷᱟᱹᱜ ᱠᱟᱱ ᱠᱷᱟᱹᱛᱤᱨ ᱛᱤᱧ ᱞᱟᱹᱭ ᱠᱮᱜᱼᱟ ᱤᱧ ᱫᱚ᱾ ᱵᱟᱝᱟ, ᱦᱳᱭ, ᱡᱚᱛᱚ ᱦᱚᱲ ᱜᱮᱠᱚ ᱵᱟᱲᱟᱭᱟ, ᱵᱮᱥ ᱠᱚ ᱵᱩᱡᱷᱟᱹᱜᱼᱟ, ᱵᱮᱥ ᱜᱮ ᱵᱩᱡᱷᱟᱹᱜᱼᱟ᱾ ᱛᱤᱱᱟᱹᱜ ᱵᱮᱥ ᱵᱩᱡᱷᱟᱹᱜ ᱠᱟᱱᱛᱮ? ᱟᱹᱰᱤ ᱵᱮᱥ᱾ ᱟᱹᱰᱤ ᱵᱮᱥ ᱵᱟ᱾ ᱚᱱᱟ ᱫᱚ ᱡᱚᱡᱚ ᱤᱭᱟᱹ ᱥᱟᱨᱮᱡ ᱮᱢ ᱠᱟᱱᱟ ᱦᱟᱸᱜ᱾ ᱦᱳᱭ, ᱟᱹᱭᱴᱷᱟᱹ ᱠᱟᱛᱮᱫ ᱤᱢᱟᱹᱧ ᱢᱮ, ᱚᱱᱟ ᱟᱹᱭᱴᱷᱟᱹ ᱠᱚᱜᱮ ᱤᱢᱟᱹᱧ ᱢᱮ ᱤᱧ ᱫᱚ᱾ ᱮᱱᱟᱧ ᱞᱟᱹᱭᱟᱫ ᱢᱮ, ᱴᱟᱹᱴᱤ ᱥᱟᱠᱟᱢ ᱨᱮᱫᱚ ᱡᱚᱨᱚ ᱪᱟᱵᱟᱜ ᱢᱟ᱾ ᱡᱚᱨᱚ ᱪᱟᱵᱟᱜ ᱢᱟ, ᱫᱚ ᱵᱟᱝ ᱜᱟᱱᱚᱜ ᱫᱚ, ᱨᱟᱥᱮ ᱢᱮᱱᱟᱜ ᱫᱚ᱾ ᱵᱟᱝ ᱜᱟᱱᱚᱜᱼᱟ᱾ ᱱᱚᱣᱟ ᱟᱪᱟᱨ, ᱟᱪᱪᱷᱟ, ᱱᱚᱣᱟ ᱟᱪᱟᱨ ᱫᱚ ᱚᱠᱟ ᱠᱷᱚᱱ ᱯᱮ ᱟᱹᱜᱩ ᱞᱮᱫ ᱥᱮ ᱯᱮ ᱵᱮᱱᱟᱣ ᱞᱮᱫᱟ? ᱞᱟᱹᱭ ᱫᱮ, ᱵᱟᱰᱟᱭᱟ ᱵᱮᱱᱟᱣ? ᱦᱳᱭ᱾ ᱵᱮᱱᱟᱣ ᱞᱮᱫ᱾ ᱫᱤᱱ ᱠᱟᱞᱚᱢᱟᱜ ᱩᱞ ᱟᱪᱟᱨ ᱠᱟᱱᱟ, ᱱᱮᱛᱟᱨ ᱫᱚ ᱵᱟᱝ᱾ ᱥᱤᱵᱤᱞ ᱠᱟᱱᱟ ᱡᱚᱡᱚ᱾ ᱪᱮᱫ ᱞᱮᱠᱟ ᱫᱚ? ᱛᱟᱦᱞᱮ ᱚᱠᱟ ᱞᱮᱠᱟ ᱵᱩᱡᱷᱟᱹᱜ ᱠᱟᱱᱟ? ᱟᱹᱰᱤ ᱠᱚᱰᱟᱱᱟ ᱜᱟᱱ ᱠᱟᱱᱟ᱾ ᱜᱟᱱ ᱠᱟᱱᱟ ᱵᱟᱝ? ᱟᱢ ᱠᱟᱹᱴᱤᱡ ᱮᱢ ᱡᱚᱢᱟ ᱥᱮ? ᱵᱟᱝ, ᱵᱟᱝ, ᱡᱚᱡᱚ ᱫᱚ ᱵᱟᱹᱧ ᱡᱚᱢᱟ᱾ ᱟᱪᱟᱨᱤᱧ ᱡᱚᱢᱟ ᱢᱟ᱾ ᱟᱫᱚ ᱫᱟᱠᱟ ᱥᱟᱞᱟᱜ ᱫᱚ ᱨᱚᱥᱜᱩᱞᱟᱹᱢ ᱡᱚᱢᱟ ᱵᱟᱝᱟ? ᱟᱹᱜᱩ ᱠᱟᱜ ᱢᱮ᱾ ᱨᱚᱥᱜᱩᱞᱟᱹ ᱟᱹᱜᱩ ᱠᱟᱜ ᱢᱮ᱾ ᱟᱹᱜᱩᱣᱟᱢᱟᱹᱧ ᱢᱟᱞᱯᱟ ᱞᱟᱹᱰᱩ ᱠᱚ᱾ ᱚᱠᱟᱨᱮᱢ ᱪᱟᱵᱟ ᱟᱹᱜᱩᱣᱟᱫᱟ? ᱦᱮᱸ? ᱢᱟᱞᱯᱟ ᱠᱚ ᱨᱚᱥᱜᱩᱞᱟᱹ ᱠᱚᱧ ᱟᱹᱜᱩᱣᱟᱢᱟ᱾ ᱚᱱᱟ ᱢᱟ ᱟᱹᱜᱩᱣᱟᱢᱟ ᱫᱚ ᱛᱤᱥ ᱪᱚᱢ ᱟᱹᱜᱩᱣᱟᱹᱧᱟ᱾ ᱢᱟᱥᱮ ᱫᱮᱠᱷᱟᱣ ᱢᱮ ᱡᱩᱫᱤᱢ ᱟᱹᱜᱩ ᱟᱠᱟᱫ ᱠᱷᱟᱡ ᱫᱚ ᱵᱟᱝᱟ, ᱦᱮᱸ? ᱫᱟᱠᱟ ᱠᱚ ᱵᱟᱹᱧ ᱡᱚᱢ ᱠᱮᱭᱟ, ᱤᱧ ᱫᱚ ᱨᱚᱥᱜᱩᱞᱟᱹ ᱜᱤᱧ ᱡᱚᱢ ᱠᱮᱭᱟ᱾ ᱟᱫᱚ᱾ ᱮ ᱠᱤᱥᱟᱹᱬ᱾ ᱦᱮᱸ᱾ ᱱᱤᱛᱚᱜ ᱫᱚ ᱵᱩᱡᱷᱟᱹᱣ᱾ ᱦᱮᱸ᱾ ᱟᱨ ᱪᱮᱛᱟᱱ ᱪᱟᱫᱟᱨ ᱛᱮᱫ ᱞᱮ ᱤᱨᱟ ᱵᱩᱡᱷᱟᱹᱣ᱾ ᱚᱠᱟ, ᱚᱱᱟ ᱪᱮᱛᱟᱱᱟᱜ? ᱦᱳᱭ᱾ ᱦᱮᱸ, ᱦᱮᱸ᱾ ᱟᱨ ᱦᱟᱱᱟ ᱫᱚ ᱜᱟᱯᱟ᱾ ᱵᱟᱝ, ᱱᱚᱣᱟ ᱤᱨ ᱯᱮ ᱛᱤᱱᱟᱹᱜ ᱡᱷᱟᱹᱞ ᱪᱟᱞᱟᱜ ᱠᱟᱱᱟ, ᱱᱚᱣᱟ ᱪᱟᱵᱟ ᱠᱟᱛᱮ ᱡᱩᱫᱤ ᱪᱟᱵᱟᱜ ᱠᱟᱱᱟ, ᱦᱟᱱᱟ ᱪᱮᱛᱟᱱᱟᱜ ᱦᱚᱸ ᱤᱨ ᱛᱚᱨᱟᱭ ᱯᱮ᱾ ᱵᱟᱝ, ᱵᱤᱞᱴᱩ ᱪᱟᱞᱟᱣ ᱦᱩᱭ ᱟᱞᱮᱭᱟ᱾ ᱛᱮᱦᱮᱧ ᱫᱚ ᱚᱱᱟ ᱦᱟᱴ ᱢᱮᱱᱟᱜᱼᱟ᱾ ᱛᱮᱦᱮᱧ ᱫᱚ ᱦᱟᱴ ᱞᱮ ᱪᱟᱞᱟᱜᱼᱟ᱾ ᱦᱟᱴ ᱞᱮ ᱪᱟᱞᱟᱜᱼᱟ᱾ ᱠᱤᱥᱟᱹᱬ ᱯᱩᱭᱥᱟᱹᱢ ᱮᱢᱟ ᱞᱮᱭᱟ᱾ ᱯᱩᱭᱥᱟᱹ ᱛᱮᱦᱮᱧ ᱦᱟᱴ ᱯᱮ ᱪᱟᱞᱟᱣᱟ? ᱦᱟᱴ ᱞᱮ ᱪᱟᱞᱟᱜᱼᱟ᱾ ᱦᱚᱸ, ᱦᱚᱸ, ᱴᱷᱤᱠ ᱜᱮ, ᱮᱢᱟ ᱯᱮᱭᱟ᱾ ᱛᱮᱦᱮᱧᱟᱜ ᱯᱩᱭᱥᱟᱹ ᱫᱚ ᱛᱮᱦᱮᱧ ᱜᱮᱞᱮ ᱦᱟᱛᱟᱣᱟ᱾ ᱛᱮᱦᱮᱧ ᱜᱮᱞᱮ ᱦᱟᱛᱟᱣᱟ᱾ ᱦᱟᱴ ᱵᱟᱠᱷᱟᱱ ᱪᱮᱫ ᱛᱮᱢ ᱦᱟᱴ? ᱦᱮᱸ᱾ ᱩᱛᱩ ᱵᱩᱞᱩᱝ ᱪᱮᱫ ᱦᱚᱸ ᱵᱟᱹᱱᱩᱜᱼᱟ ᱛᱚ᱾ ᱟᱫᱚ ᱠᱤᱥᱟᱹᱬ, ᱟᱫᱚ ᱩᱱᱠᱩ ᱦᱟᱹᱛᱤ ᱫᱚ ᱯᱮ ᱪᱤᱠᱟᱹ ᱠᱮᱫ ᱠᱚᱣᱟ? ᱦᱟᱹᱛᱤ? ᱦᱳᱭ᱾ ᱡᱟᱦᱟᱸ ᱦᱚᱨᱚᱵᱚᱨᱚ ᱞᱟᱜᱟ ᱠᱮᱫ ᱠᱚᱣᱟᱞᱮ ᱦᱟᱱᱛᱮ ᱵᱤᱨ ᱥᱮᱫ᱾ ᱵᱤᱨ ᱥᱮᱫ ᱵᱟ? ᱦᱳᱭ᱾ ᱟᱯᱮᱭᱟᱜ ᱫᱚ ᱚᱸᱰᱮ ᱫᱚᱠᱚ ᱠᱷᱤᱛᱤ ᱠᱮᱫ ᱯᱚᱨᱮ ᱫᱚ ᱦᱟᱱᱠᱩ ᱪᱮᱛᱟᱱ ᱴᱚᱞᱟ ᱩᱱᱠᱤ ᱢᱩᱨᱰᱟᱹ? ᱦᱳᱭ᱾ ᱢᱩᱨᱰᱟᱹ ᱛᱟᱠᱚᱣᱟᱜ ᱦᱚᱸᱠᱚ ᱠᱷᱤᱛᱤ ᱠᱟᱜᱼᱟ᱾ ᱠᱷᱤᱛᱤ ᱢᱟᱱᱮ ᱵᱚᱞᱚᱭᱮᱱᱟ ᱠᱚ, ᱵᱟᱛᱟ ᱦᱚᱸ ᱵᱟᱠᱚ ᱵᱟᱛᱟᱣᱮᱜᱼᱟ᱾ ᱤᱱᱟᱹ ᱯᱚᱨᱮ ᱫᱚᱯᱮ ᱞᱟᱜᱟ ᱠᱮᱫ ᱠᱚᱣᱟ ᱵᱟ? ᱩᱱᱟᱹᱜ ᱫᱚ? ᱤᱧ ᱢᱟᱧ ᱡᱟᱹᱯᱤᱫ ᱟᱱ ᱫᱚ᱾ ᱦᱩᱨᱤ ᱫᱚᱠᱚ ᱦᱩᱨᱤᱭᱟ, ᱵᱟᱹᱧ ᱮᱵᱷᱮᱱ ᱞᱮᱱᱟ᱾ ᱦᱮᱸ? ᱩᱱᱟᱹᱜ ᱵᱮᱲᱟ ᱨᱮᱢ ᱡᱟᱹᱯᱤᱫ ᱠᱟᱜᱼᱟ? ᱚᱱᱟ ᱰᱤᱵᱨᱤ ᱨᱮ ᱡᱟᱹᱯᱤᱫ ᱠᱟᱜᱼᱟ᱾ ᱚᱱᱟ ᱤᱧ ᱫᱚᱧ ᱞᱟᱹᱭᱮᱜᱼᱟ, ᱠᱩᱠᱢᱩᱭᱮᱫ ᱟᱹᱧ᱾ ᱮᱱᱟ 8ᱴᱟ 9ᱴᱟ ᱦᱟᱹᱨᱤᱡ ᱴᱷᱟᱹᱠᱩᱨ ᱢᱮᱱᱟᱜ ᱠᱚᱣᱟ ᱵᱟᱝ ᱦᱟᱹᱛᱤ? ᱫᱤᱱ ᱵᱮᱲᱟ? ᱟᱫᱚ? ᱪᱮᱫ ᱡᱟᱹᱯᱤᱫ ᱞᱮᱱ ᱛᱟᱠᱚᱣᱟ? ᱮᱱᱟ ᱚᱠᱟ ᱥᱮᱫ ᱨᱮ ᱰᱟᱴᱟ ᱛᱟᱦᱮᱸ ᱠᱟᱱ ᱛᱟᱠᱚᱣᱟ? ᱰᱟᱴᱟ ᱢᱟ ᱮᱱᱟ ᱢᱩ ᱨᱮ ᱟᱨ ᱚᱠᱟᱨᱮ? ᱢᱚᱪᱟ ᱨᱮ ᱰᱟᱴᱟ ᱠᱟᱜ ᱠᱚᱣᱟ᱾ ᱪᱮᱛᱟᱱ ᱨᱮ ᱱᱟ ᱢᱩ ᱛᱮ, ᱢᱩᱧ ᱞᱟᱹᱭᱟᱢ ᱠᱟᱱᱟ᱾ ᱦᱳᱭ, ᱢᱚᱪᱟ ᱪᱮᱛᱟᱱ ᱨᱮ ᱱᱟ᱾ ᱢᱩ ᱨᱮ ᱰᱟᱴᱟ ᱠᱟᱜ ᱠᱚᱣᱟ᱾ ᱢᱩ ᱨᱮ ᱪᱮᱫᱟᱜ ᱰᱟᱴᱟ ᱟᱠᱚᱣᱟ? ᱢᱚᱪᱟ ᱴᱷᱮᱱ ᱫᱚ ᱵᱟᱝ ᱰᱟᱴᱟ ᱟᱠᱚᱣᱟ᱾ ᱚᱱᱟ ᱵᱷᱟᱹᱜᱤ ᱱᱟ, ᱰᱷᱮᱨ ᱧᱚᱜ ᱠᱚ ᱟᱹᱜᱩ ᱠᱚᱢ ᱧᱚᱜ ᱢᱮᱱᱟᱜᱼᱟ᱾ ᱮᱱᱟ ᱢᱤᱫᱴᱟᱝ ᱜᱟᱱ ᱵᱟᱹᱵᱤᱱ ᱛᱚᱞ ᱠᱟᱛᱮ ᱵᱟᱹᱵᱤᱱ ᱟᱹᱪᱩᱨ ᱞᱮᱫᱮᱭᱟ ᱱᱟ? ᱟᱢ ᱢᱟᱲᱟᱝ ᱟᱹᱪᱩᱨ ᱠᱚ, ᱛᱟᱨᱯᱚᱨᱮ ᱟᱹᱞᱤᱧ ᱞᱟᱹᱭᱟ᱾ ᱟᱹᱪᱩᱨ ᱫᱚ ᱵᱟᱝ, ᱟᱹᱥᱩᱞ, ᱟᱹᱥᱩᱞ ᱱᱟ᱾ ᱚ, ᱟᱹᱥᱩᱞ᱾ ᱮᱱᱟ ᱟᱢ ᱜᱮᱛᱚ ᱵᱟᱢ ᱵᱮᱨᱮᱫ ᱜᱚᱫ ᱞᱮᱱᱟ ᱵᱟᱝ ᱱᱟ? ᱯᱮ ᱦᱚᱲ ᱛᱮᱵᱚᱱ ᱥᱟᱵ ᱠᱮᱭᱟ ᱦᱩᱱᱟᱹᱝ᱾ ᱚ᱾ ᱩᱱᱤ ᱯᱮ ᱞᱟᱹᱭ ᱫᱚ ᱦᱚᱯᱚᱱᱤᱡ᱾ ᱩᱱᱤ ᱜᱮ ᱢᱟ ᱡᱟᱹᱥᱛᱤ ᱚᱡᱽ ᱢᱟ, ᱪᱩᱯᱤ ᱛᱚᱨᱟ ᱛᱮ ᱫᱟᱹᱲᱮᱜᱼᱟᱭ, ᱯᱮ, ᱯᱮ᱾ ᱟᱫᱚ? ᱩᱱᱤ ᱛᱟᱱᱟᱜ ᱵᱤᱱ ᱟᱹᱥᱩᱞ ᱠᱮᱭᱟ ᱦᱩᱱᱟᱹᱝ᱾ ᱤᱧ ᱫᱚ ᱚᱱᱠᱟᱱ ᱠᱚᱫᱚ ᱵᱟᱹᱧ ᱟᱹᱥᱩᱞ ᱫᱟᱲᱮ ᱟᱠᱚᱣᱟ ᱱᱟ᱾ ᱟᱢᱮᱢ ᱛᱟᱦᱮᱸ ᱞᱮᱱᱠᱷᱟᱱ ᱫᱚ ᱦᱩᱱᱟᱹᱝ ᱥᱟᱵ ᱠᱮᱭᱟ ᱤᱧ ᱫᱚ᱾ ᱟᱫᱚ? ᱢᱟᱹᱭ ᱛᱟᱦᱮᱱ ᱠᱷᱟᱱ ᱫᱚ ᱫᱤᱞ ᱫᱮ, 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 ᱤᱧ ᱫᱚᱧ ᱩᱴᱷᱟᱹᱭᱮᱱᱟ, ᱫᱮ, ᱡᱚᱢ ᱩᱴᱷᱟᱹᱣ ᱯᱮ ᱞᱚᱜᱚᱱ ᱧᱚᱜ᱾ ᱞᱚᱜᱚᱱ ᱧᱚᱜ ᱵᱚᱱ ᱪᱷᱤᱸᱰᱟᱹᱣ ᱛᱮ ᱦᱟᱴ ᱵᱚᱱ ᱥᱮᱱᱚᱜᱼᱟ᱾ ᱟᱫᱚ ᱢᱟᱲᱟᱝ ᱨᱮ ᱦᱳᱭ, ᱡᱚᱢ ᱞᱚᱜᱚᱱ, ᱜᱚᱫ ᱞᱚᱜᱚᱱ ᱚᱱᱟ ᱠᱮᱫᱟᱨ ᱞᱚᱜᱚᱱ ᱪᱟᱵᱟᱭ ᱯᱮ᱾ ᱟᱫᱚ ᱰᱩ ᱦᱚᱸ ᱵᱟᱝᱟ, ᱪᱮᱫ ᱦᱚᱸ ᱵᱟᱝᱟ, ᱪᱮᱫ ᱦᱚᱸ ᱵᱟᱭ ᱪᱩᱴᱟᱹᱣ ᱠᱟᱱᱟ ᱱᱤᱛᱚᱜ᱾ ᱪᱮᱫ ᱦᱚᱸ ᱵᱟᱭ ᱪᱩᱴᱟᱹᱣ ᱠᱟᱱᱟ᱾ ᱱᱚᱣᱟ ᱫᱚ ᱠᱷᱟᱡ ᱫᱚ ᱢᱟᱨ ᱡᱚᱢ ᱦᱚᱴᱚ ᱠᱟᱜ ᱠᱷᱟᱱ ᱞᱚᱜᱚᱱᱚᱜ᱾ ᱚᱱᱟ ᱧᱮᱞᱮ ᱠᱟᱱᱟᱢ ᱥᱮ? ᱚᱠᱟ ᱞᱮᱠᱟᱭ ᱢᱟᱨᱟᱝ ᱜᱚᱫ ᱟᱠᱟᱱᱟ? ᱦᱮᱸ, ᱦᱟᱱᱮ ᱦᱟᱹᱛᱤ ᱫᱚ ᱚᱠᱟ ᱞᱮᱠᱟ ᱛᱤᱱᱟᱹᱜ ᱜᱚᱴᱟ ᱟᱠᱟᱱᱟ? ᱮᱱᱟ ᱩᱱᱤ ᱫᱚ ᱢᱟᱱᱮ ᱤᱭᱟᱹ ᱜᱤᱛᱤᱞ ᱮ ᱟᱹᱲᱤᱥᱚᱜᱼᱟ ᱥᱮ, ᱡᱷᱚᱛᱚ ᱢᱤᱫ ᱡᱮᱠᱷᱟ ᱨᱮ ᱜᱤᱛᱤᱞ ᱦᱩᱭ ᱟᱵᱚᱱᱟ᱾ ᱚᱱᱟ ᱠᱷᱟᱹᱛᱤᱨ ᱮ ᱫᱟᱹᱲ ᱤᱫᱤ ᱠᱟᱜ ᱢᱟᱲᱟᱝ ᱨᱮ ᱟᱡ ᱮᱠᱞᱟ ᱜᱤᱛᱤᱞ ᱦᱩᱭᱩᱜᱼᱟ᱾ ᱢᱟᱲᱟᱝ ᱨᱮ ᱢᱟᱲᱟᱝ ᱜᱚᱫ ᱟᱠᱟᱱᱟᱭ᱾ ᱦᱮᱸ, ᱱᱚᱰᱮ ᱪᱮᱫ ᱦᱟᱥᱟ ᱱᱟ? ᱚᱱᱟ ᱪᱮᱫ ᱦᱟᱥᱟ? ᱚᱱᱟ ᱦᱟᱹᱛᱤ ᱠᱚ ᱵᱟᱢ ᱧᱮᱞ ᱜᱮᱭᱟ? ᱦᱟᱱᱮ ᱥᱚᱥᱚ, ᱦᱟᱱᱮ ᱥᱚᱥᱚ᱾ ᱮᱱᱟ ᱱᱟ ᱥᱚᱥᱚ, ᱥᱚᱥᱚ ᱡᱟᱦᱟᱸ ᱯᱮᱨᱮᱡ᱾ ᱱᱟ ᱨᱟᱯᱟᱜ ᱜᱟᱱᱚᱜᱼᱟ, ᱚᱱᱟ ᱨᱟᱯᱟᱜ ᱜᱟᱱᱚᱜᱼᱟ, ᱚᱱᱟ ᱱᱚᱰᱮ ᱠᱷᱚᱱ ᱤᱫᱤ ᱠᱟᱛᱮ᱾ ᱦᱳᱭ, ᱦᱳᱭ᱾ ᱦᱟᱹᱱᱤ, ᱦᱟᱹᱱᱤ ᱧᱮᱞ ᱢᱮ, ᱜᱟᱥᱟᱣ ᱦᱩᱭ ᱠᱮᱫ ᱛᱟᱭᱟ᱾ ᱜᱟᱥᱟᱣ ᱦᱩᱭ ᱞᱮᱱ ᱠᱷᱟᱱ ᱫᱚ ᱱᱚᱣᱟ ᱨᱮ ᱦᱮᱡ ᱟᱠᱟᱱ ᱫᱚ ᱚᱱᱟ᱾ ᱟᱫᱚ ᱮᱱᱟ ᱚᱠᱟ ᱞᱮᱠᱟᱢ ᱟᱬᱜᱚᱭᱮᱱᱟ? ᱤᱧ ᱫᱚᱧ ᱵᱩᱡᱷᱟᱹᱣ ᱠᱟᱱᱟ᱾ ᱦᱳᱭ ᱱᱟ, ᱱᱤᱛᱚᱜ ᱦᱤᱡᱩᱜ ᱵᱤᱱ, ᱦᱳᱭ ᱱᱟ, ᱱᱤᱛᱚᱜ ᱦᱤᱡᱩᱜ ᱵᱤᱱ᱾ ᱟᱫᱚ ᱛᱤ ᱨᱮᱞᱤᱧ ᱦᱤᱡᱩᱜᱼᱟ? ᱱᱤᱛ ᱫᱚ ᱞᱤᱧ ᱡᱚᱢ ᱩᱛᱟᱹᱨ ᱠᱟᱜ ᱠᱚᱣᱟ᱾ ᱦᱤᱡᱩᱜ ᱵᱤᱱ ᱞᱚᱜᱚᱱ᱾ ᱮᱱᱟ ᱱᱚᱰᱮ ᱦᱚᱸ ᱰᱮᱨᱟ ᱠᱮᱭᱟ ᱦᱮᱸ ᱪᱮ ᱱᱚᱝᱠᱟ? ᱱᱚᱝᱠᱟ ᱛᱮᱜᱮ ᱴᱷᱟᱹᱠᱩᱨ ᱫᱚ ᱦᱚᱞᱟ ᱫᱚᱠᱚ ᱨᱟᱠᱟᱵ ᱟᱠᱟᱱᱟ, ᱵᱩᱡᱷᱟᱹᱣ? ᱮᱱᱟ ᱱᱚᱝᱠᱟ ᱛᱮᱠᱚ ᱴᱤᱠᱤ ᱴᱤᱠᱤ ᱠᱚ ᱪᱟᱞᱟᱣᱮᱱᱟ ᱵᱟᱝᱟ? ᱟᱫᱚ? ᱮᱱᱟ ᱚᱱᱠᱟ᱾ ᱮᱱᱟ ᱱᱚᱰᱮ ᱜᱤᱛᱤᱞ ᱠᱚ ᱢᱮᱱᱟᱜᱼᱟ, ᱢᱮᱱᱟᱜᱼᱟ᱾ ᱤᱧ ᱠᱚᱫᱚ ᱵᱟᱹᱧ ᱜᱤᱛᱤᱞᱟ᱾ ᱮᱱᱟ ᱟᱬᱜᱚ ᱴᱷᱤᱠ ᱠᱟᱱᱟᱢ ᱪᱮ ᱱᱟ? ᱪᱮᱫ ᱠᱚ ᱵᱟᱹᱧ ᱜᱤᱛᱤᱞᱟ, ᱤᱧ ᱫᱚᱧ ᱜᱤᱛᱤᱞ ᱠᱟᱱᱟ᱾ ᱮᱱᱟ ᱧᱮᱞᱮ ᱠᱟᱱᱟ ᱥᱮ ᱛᱤᱱᱟᱹᱜ ᱦᱤᱝᱥᱟᱹ ᱠᱩᱲᱤ᱾ ᱫᱟᱠᱟ ᱠᱚᱞᱤᱧ ᱞᱩᱣᱟᱭ ᱢᱮᱭᱟ ᱪᱮ ᱱᱟ? ᱟᱢ ᱫᱚ ᱩᱱᱟᱹᱜ ᱪᱮᱫᱟᱜ ᱦᱤᱝᱥᱟᱹ ᱱᱟ? ᱮᱱᱟ ᱫᱚ ᱵᱟᱹᱧ ᱟᱬᱜᱚ ᱫᱟᱲᱮᱭᱟᱜ ᱠᱟᱱ ᱛᱟᱦᱮᱸᱫ ᱚᱱᱠᱟᱛᱮ᱾ ᱱᱤᱛᱚᱜ ᱫᱚ ᱱᱟᱜ ᱟᱹᱰᱤ ᱨᱟᱠᱟᱵ ᱨᱟᱠᱟᱵ ᱠᱟᱱᱟ᱾ ᱱᱟ, ᱪᱤᱠᱟᱹᱜ ᱠᱟᱱᱟ ᱩᱱᱤ ᱫᱚ? ᱮᱱᱟ ᱚᱱᱠᱟ ᱛᱮᱫᱚᱢ ᱫᱟᱨᱲᱟᱣ ᱧᱩᱨᱩᱜᱼᱟ ᱱᱟ, ᱚᱱᱠᱟ ᱫᱚ ᱟᱞᱚᱢ ᱨᱟᱠᱟᱵᱼᱟ᱾ ᱦᱮᱸ? ᱱᱚᱝᱠᱟ ᱨᱟᱠᱟᱵ ᱠᱟᱱᱟᱭ ᱱᱟ, ᱪᱮᱫ ᱜᱚᱴᱟ ᱫᱷᱟᱲᱟᱭ ᱮᱢ ᱠᱟᱜᱼᱟ᱾ ᱮᱱᱟᱝ ᱢᱟ ᱱᱚᱝᱠᱟ ᱜᱮ ᱪᱮᱫ, ᱮᱱᱟ ᱚᱱᱮ ᱵᱩᱨᱩ ᱞᱮᱠᱟᱱ ᱜᱟᱰᱟ, ᱱᱚᱰᱮ ᱡᱮ ᱵᱩᱨᱩ ᱞᱮᱠᱟ ᱨᱟᱠᱟᱵ ᱦᱩᱭᱩᱜᱼᱟ, ᱟᱹᱵᱤᱱ ᱫᱚᱵᱤᱱ ᱵᱟᱰᱟᱭᱟ ᱱᱟ? ᱵᱩᱨᱩ ᱞᱮᱠᱟ ᱵᱟ? ᱟᱫᱚ ᱮᱱᱟ ᱜᱤᱫᱽᱨᱟᱹ ᱠᱚ ᱠᱷᱮᱲᱚᱭ ᱞᱮᱠᱟᱱᱟᱜ ᱠᱚ ᱵᱮᱱᱟᱣ ᱟᱠᱟᱫᱟ᱾ ᱞᱮᱸᱡᱮᱫᱚᱜ ᱟᱹᱧ ᱡᱩᱫᱤ ᱟᱹᱵᱤᱱ ᱫᱟᱭᱤᱛᱛᱚ ᱵᱤᱱ ᱦᱟᱛᱟᱣᱟ ᱵᱟ? ᱟᱫᱚ ᱟᱹᱰᱤ ᱥᱮᱬᱟ ᱦᱩᱭ ᱟᱠᱟᱱᱟ, ᱟᱫᱚ ᱚᱠᱚᱭ ᱦᱚᱸ ᱫᱟᱭᱤᱛᱛᱚ ᱦᱟᱛᱟᱣ? ᱪᱚᱞᱚ ᱱᱟ, ᱪᱚᱞᱚ ᱞᱚᱜᱚᱱ, ᱦᱟᱴ ᱴᱟᱭᱤᱢ ᱠᱚ ᱦᱩᱭᱱᱟ᱾ ᱮ ᱠᱤᱥᱟᱱ, ᱠᱟᱹᱢᱤ ᱠᱚ ᱢᱟᱞᱮ ᱪᱟᱵᱟ ᱠᱮᱜᱼᱟ᱾ ᱦᱮᱸ᱾ ᱫᱮ ᱯᱩᱭᱥᱟᱹ ᱠᱚ ᱮᱢᱟᱞᱤᱧ ᱯᱮ, ᱡᱷᱚᱛᱚ ᱦᱚᱲᱟᱜ ᱯᱩᱭᱥᱟᱹ ᱵᱟᱹᱱᱩᱜ᱾ ᱮᱱᱟ, ᱟᱢ ᱦᱚᱸᱢ ᱦᱟᱛᱟᱣ ᱫᱚ ᱵᱟᱝᱟ? ᱦᱳᱭ, ᱚᱱᱟ ᱫᱚ ᱤᱧ ᱦᱟᱛᱟᱣᱟ᱾ ᱚᱱᱟ ᱫᱚ ᱯᱮ ᱤᱨ ᱪᱟᱵᱟ ᱠᱮᱜᱼᱟ, ᱦᱟᱱᱟ ᱫᱚ? ᱪᱟᱵᱟ ᱟᱠᱟᱱᱟ, ᱦᱳᱭ, ᱡᱚᱛᱚ ᱪᱟᱵᱟ᱾ ᱫᱮ, ᱞᱚᱜᱚᱱ ᱫᱮ᱾ ᱞᱚᱜᱚᱱ, ᱞᱚᱜᱚᱱ, ᱟᱹᱰᱤ ᱡᱳᱨ᱾ ᱡᱟᱦᱟᱸ ᱞᱚᱜᱚᱱ ᱞᱮ ᱠᱟᱹᱢᱤ ᱟᱠᱟᱫ ᱥᱮ, ᱚᱱᱟ ᱫᱚ ᱟᱞᱮ ᱜᱮᱞᱮ᱾ ᱚ ᱦᱮ, ᱛᱮᱦᱮᱧ ᱢᱟ, ᱤᱧ ᱢᱟ ᱛᱮᱦᱮᱧᱟᱜ ᱵᱟᱨ ᱢᱟ ᱯᱩᱭᱥᱟᱹ ᱢᱟ ᱵᱟᱹᱧ ᱮᱢᱚᱜᱼᱟ᱾ ᱪᱮᱫᱟᱜ ᱢᱟᱥᱮ ᱤᱧᱟᱹᱜ ᱠᱟᱛᱷᱟ ᱟᱸᱡᱚᱢ ᱯᱮ᱾ ᱛᱮᱦᱮᱧᱟᱜ ᱵᱟᱨ ᱨᱮᱜᱮ ᱤᱧ ᱵᱟᱹᱦᱩ ᱵᱟᱹᱨᱩ ᱟᱠᱟᱫᱮᱭᱟ, ᱯᱟᱨᱟ ᱩᱱᱤ ᱨᱟᱹᱜᱤ ᱛᱮ ᱩᱴᱷᱟᱹᱣ ᱟᱠᱟᱱᱟ᱾ ᱟᱨ ᱱᱚᱣᱟ ᱵᱟᱨ ᱨᱮ ᱛᱮᱦᱮᱧ ᱵᱟᱨ ᱨᱮ ᱪᱮᱫᱟᱜ ᱮᱢ ᱡᱚᱢ ᱠᱮᱫ ᱛᱟᱞᱮᱭᱟ ᱫᱟᱠᱟ? ᱪᱮᱫᱟᱜ ᱮᱢ ᱡᱚᱢ ᱠᱮᱫ ᱛᱟᱞᱮᱭᱟ? ᱦᱳᱭ, ᱵᱟᱵᱟ, ᱛᱮᱦᱮᱧ ᱵᱟᱨ ᱨᱮ ᱪᱮᱫᱟᱜ ᱠᱚ ᱟᱞᱮ ᱠᱟᱹᱢᱤ? ᱦᱟᱯᱮ, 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 ᱤᱧᱟᱹᱜ ᱠᱟᱛᱷᱟ ᱟᱸᱡᱚᱢ ᱯᱮ᱾ ᱤᱧᱟᱹᱜ ᱠᱟᱛᱷᱟ ᱟᱸᱡᱚᱢ ᱞᱮ ᱯᱮ ᱥᱮ᱾ ᱟᱪᱪᱷᱟ, ᱤᱧ ᱜᱟᱯᱟᱧ ᱮᱢᱟ ᱯᱮᱭᱟ᱾ ᱜᱟᱯᱟ, ᱜᱟᱯᱟ, ᱜᱟᱯᱟ᱾ ᱛᱮᱦᱮᱧᱟᱜ ᱫᱟᱠᱟ ᱩᱞᱟᱹ ᱛᱮ᱾ ᱛᱮᱦᱮᱧᱟᱜ ᱫᱟᱠᱟ ᱩᱞᱟᱹ᱾ ᱳᱦᱳ᱾ ᱛᱮᱦᱮᱧᱟᱜ ᱫᱟᱠᱟ ᱩᱞᱟᱹ ᱛᱮ᱾ ᱮᱭ, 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 ᱵᱟᱝᱟ, ᱟᱞᱚ ᱥᱮ, ᱟᱞᱚ, ᱟᱞᱚ ᱥᱮ, ᱟᱞᱚ ᱥᱮ, ᱱᱤᱢᱵᱩ ᱜᱚᱡᱮ ᱵᱤᱱ, ᱱᱤᱢᱵᱩ ᱜᱚᱡᱮ ᱵᱤᱱ ᱱᱟ᱾ ᱮᱱᱟ ᱪᱮᱫ ᱦᱚᱸ ᱵᱟᱹᱪᱩᱜ ᱛᱟᱞᱮ ᱫᱚ ᱵᱟᱥᱮ᱾ ᱮᱱᱟ ᱛᱮᱦᱮᱧ ᱯᱩᱭᱥᱟᱹ ᱤᱫᱤ ᱞᱮᱠᱷᱟᱱ ᱟᱞᱮ ᱞᱮ ᱦᱟᱴ᱾ ᱟᱞᱮ ᱦᱟᱴ ᱵᱟᱴ ᱞᱮ ᱥᱮᱱᱚᱜᱼᱟ᱾ ᱡᱚᱢ ᱡᱚᱠᱷᱟ ᱟᱹᱰᱤ ᱪᱚᱨᱚᱠ ᱦᱚᱭ ᱯᱩᱭᱥᱟᱹ ᱧᱟᱢᱚᱜᱼᱟ᱾ ᱮᱱᱟ ᱢᱟ ᱟᱪᱟᱨ᱾ ᱠᱩᱥᱛᱤ ᱫᱚ ᱱᱚᱜᱼᱚ ᱱᱚᱝᱠᱟᱱᱟ᱾ ᱦᱮᱲᱮᱢ ᱩᱱ ᱡᱚᱠᱷᱟ ᱜᱮ ᱴᱷᱤᱠᱟᱹ ᱞᱮᱠᱷᱟᱱ ᱚᱱᱮ ᱚᱱᱟ ᱫᱟᱠᱟ ᱵᱟᱹᱴᱤ ᱛᱮᱜᱮᱧ ᱦᱟᱹᱨᱩᱵ ᱚᱛᱟ ᱜᱚᱡ ᱠᱮᱭᱟ ᱚᱱᱟ᱾ ᱤᱧᱟᱹᱜ ᱠᱟᱛᱷᱟ ᱟᱸᱡᱚᱢ ᱯᱮ, ᱜᱟᱯᱟ ᱫᱚ ᱱᱤᱦᱟᱹᱛᱤ ᱯᱩᱭᱥᱟᱹᱧ ᱮᱢᱟ ᱯᱮᱭᱟ᱾ ᱟᱢ ᱪᱮᱫ ᱠᱟᱛᱷᱟ ᱵᱟᱝ ᱟᱸᱡᱚᱢ? ᱫᱟᱠᱟ ᱩᱞᱟᱹ ᱩᱰᱩᱠ ᱟᱞᱮ ᱢᱮ᱾ ᱮᱱᱟ ᱯᱟᱨᱟ ᱫᱟᱠᱟ ᱥᱟᱵ ᱠᱟᱛᱮᱢ ᱞᱟᱹᱭ ᱠᱮᱜᱼᱟ᱾ ᱛᱟᱭᱱᱟ? ᱮᱱᱟ ᱫᱟᱠᱟ ᱥᱟᱵ ᱠᱟᱛᱮ ᱞᱟᱹᱭ ᱠᱮᱜᱼᱟ ᱯᱟᱨᱟ ᱯᱩᱭᱥᱟᱹ ᱮᱢᱟ ᱵᱚᱱᱟ᱾ ᱮᱱᱟ ᱢᱟᱢ ᱞᱟᱹᱭ ᱠᱮᱜᱼᱟ᱾ ᱤᱧ ᱫᱚ ᱟᱸᱡᱚᱢ ᱯᱮ, ᱩᱱᱟᱹᱜ ᱦᱚᱨᱚᱵᱚᱨᱚ ᱢᱮᱱᱟᱜ ᱠᱟᱫᱤᱧᱟ᱾ ᱦᱟᱹᱛᱤ ᱡᱟᱦᱟᱸ ᱠᱚ ᱡᱟᱞᱟᱧ ᱠᱟᱱᱟ ᱥᱮ, ᱚᱱᱟ ᱫᱚ ᱞᱟᱹᱭ ᱛᱮᱢᱟ ᱵᱟᱭ ᱜᱟᱱᱚᱜᱼᱟ᱾ ᱚᱵᱷᱤᱥᱟᱯ, ᱚᱵᱷᱤᱥᱟᱯ ᱧᱟᱢᱚᱜ ᱠᱟᱱᱟ᱾ ᱯᱩᱨᱟᱹ ᱜᱚᱴᱟ ᱧᱤᱫᱟᱹ ᱨᱤᱱ ᱜᱚᱴᱟ ᱥᱤᱧ ᱱᱚᱰᱮ ᱟᱢᱟᱜ ᱵᱟᱹᱫᱽ ᱨᱮᱜᱮ ᱦᱟᱹᱛᱤ ᱠᱚ ᱵᱩᱡᱽ ᱜᱚᱴᱟ ᱡᱷᱟᱲᱠᱷᱚᱸᱰ, ᱵᱤᱦᱟᱨ, ᱵᱮᱝᱜᱚᱞ, ᱩᱰᱤᱥᱟ ᱠᱷᱚᱱ ᱦᱮᱡ ᱠᱟᱛᱮ ᱱᱚᱰᱮ ᱜᱮ ᱚᱲᱟᱜ ᱫᱩᱣᱟᱹᱨ ᱯᱟᱠᱟ ᱵᱤᱞᱰᱤᱝ ᱠᱚ ᱱᱚᱰᱮ ᱜᱮ ᱵᱮᱱᱟᱣ ᱜᱤᱫᱽᱨᱟᱹ ᱯᱤᱫᱽᱨᱟᱹ᱾ ᱱᱚᱰᱮ ᱜᱮ ᱜᱤᱫᱽᱨᱟᱹ ᱯᱤᱫᱽᱨᱟᱹ ᱠᱚᱠᱚ ᱡᱟᱱᱟᱢ ᱠᱚᱣᱟ, ᱱᱚᱰᱮ ᱜᱮ ᱥᱚᱝᱥᱟᱨ, ᱱᱚᱰᱮ ᱜᱮ ᱟᱫᱷᱟᱨ ᱠᱟᱨᱰ ᱠᱚ ᱵᱮᱱᱟᱣ ᱠᱟᱛᱮ ᱠᱚ ᱵᱟᱥᱟ ᱠᱚᱜᱼᱟ, ᱡᱷᱚᱛᱚ ᱦᱩᱲᱩ ᱠᱚ ᱡᱚᱢ ᱪᱟᱵᱟᱭᱟ ᱟᱨ ᱟᱯᱮ ᱚᱲᱟᱜ ᱨᱮᱱᱟᱜ ᱪᱟᱣᱞᱮ ᱠᱚᱠᱚ ᱡᱚᱢ ᱪᱟᱵᱟᱭᱟ᱾ ᱡᱚᱢ ᱪᱟᱵᱟᱭᱟ᱾ ᱩᱱ ᱢᱟᱨᱟᱝ, ᱩᱱ ᱢᱟᱨᱟᱝ, ᱩᱱ ᱢᱟᱨᱟᱝ ᱚᱵᱷᱤᱥᱟᱯ ᱯᱮ ᱮᱢᱟᱹᱧᱟ? ᱟᱫᱚ ᱵᱟᱝ᱾ ᱩᱱ ᱢᱟᱨᱟᱝ, ᱦᱮᱸ? ᱵᱟᱹᱜᱤᱭᱟᱢ᱾ ᱢᱚᱨᱚᱱ ᱠᱮᱭᱟ᱾ ᱦᱮᱸ᱾ ᱦᱚᱲᱟᱜ ᱯᱩᱭᱥᱟᱹ ᱠᱚ ᱜᱚᱡᱟ, ᱟᱡᱟᱜ ᱵᱟᱢ ᱵᱩᱡᱷᱟᱹᱣᱟ᱾ ᱵᱟᱝᱟ, ᱵᱟᱝᱟ, ᱤᱧ ᱫᱚ ᱜᱟᱯᱟ ᱫᱚ᱾ ᱦᱤᱡᱩᱜ ᱢᱮ ᱱᱟ, ᱟᱞᱚᱢ ᱨᱚᱲᱟ, ᱟᱞᱚᱢ ᱵᱚᱠᱚᱨ ᱵᱚᱠᱚᱨ᱾ ᱟᱞᱚᱢ ᱵᱚᱠᱚᱨ ᱵᱚᱠᱚᱨᱚᱜᱼᱟ, ᱦᱤᱡᱩᱜ ᱢᱮ᱾ ᱮᱢ ᱠᱟᱜ ᱛᱟᱞᱮ ᱯᱩᱭᱥᱟᱹ᱾ ᱟᱨ ᱟᱞᱚᱢ ᱪᱟᱞᱟᱜᱼᱟ ᱦᱚ ᱦᱚ᱾ ᱤᱧᱟᱹᱜ ᱠᱟᱛᱷᱟ ᱠᱟᱹᱴᱤᱡ ᱟᱸᱡᱚᱢ ᱯᱮᱥᱮ᱾ ᱭᱟ, ᱟᱸᱡᱚᱢ ᱯᱮᱥᱮ ᱤᱧᱟᱹᱜ ᱠᱟᱛᱷᱟ᱾ ᱤᱧ ᱜᱟᱯᱟ ᱫᱚ ᱱᱤᱦᱟᱹᱛᱤᱧ ᱮᱢᱟ ᱯᱮᱭᱟ᱾ ᱟᱨ ᱱᱤᱦᱟᱹᱛᱤᱧ ᱮᱢᱟ ᱯᱮ ᱜᱮᱭᱟ ᱱᱟᱦᱟᱜ᱾